महात्मा गांधी की जय। पंडित रघुनाथ मुर्मू की जय। रघुनाथ मुर्मू की जय। रघुनाथ मुर्मू की जय। वीर सिद्धू कान्हू मुर्मू की जय। सिद्धू कान्हू मुर्मू की जय। सिद्धू कान्हू मुर्मू की जय। झानो फुलो की जय। झानो फुलो की जय। झानो फुलो की जय। ᱵᱚᱭᱦᱟ ᱢᱤᱥᱤ ᱠᱚ ᱟᱨ ᱦᱩᱰᱤᱧ ᱠᱟᱹᱴᱤᱡ ᱠᱟᱹᱴᱤᱡ ᱜᱤᱫᱽᱨᱟᱹ ᱠᱚ, ᱡᱚᱛᱚ ᱠᱚᱜᱮ ᱞᱟᱥᱟᱲᱦᱮᱫ ᱡᱚᱦᱟᱨ ᱟᱨ ᱜᱚᱰ᱾ ᱛᱚ, ᱛᱮᱦᱮᱧᱟᱜ ᱫᱤᱱ ᱫᱚ ᱦᱩᱭᱩᱜ ᱠᱟᱱᱟ ᱡᱟᱦᱟᱸ ᱠᱤ ᱦᱚᱲ ᱥᱟᱥᱚᱱ ᱫᱤᱵᱚᱥ, ᱡᱟᱦᱟᱸ ᱠᱤ ᱟᱵᱚ ᱵᱷᱟᱨᱚᱛ ᱫᱤᱥᱚᱢ ᱨᱤᱱ, ᱟᱵᱚ ᱫᱤᱥᱚᱢ ᱨᱤᱱ ᱦᱚᱲ ᱟᱛᱮ ᱛᱮᱦᱮᱧᱟᱜ ᱫᱤᱱ ᱨᱮ ᱟᱵᱚ ᱥᱟᱥᱚᱱ ᱵᱷᱟᱹᱨᱭᱟᱹ ᱵᱚᱱ ᱜᱚᱜ ᱠᱮᱭᱟ᱾ ᱪᱮᱫ ᱞᱮᱠᱟᱛᱮ? ᱡᱟᱦᱟᱸ ᱠᱤ 1947 ᱢᱟᱹᱪᱷᱟ ᱚᱜᱚᱥᱴ 15 ᱨᱮ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ, ᱚᱱᱟ ᱚᱠᱟ ᱞᱮᱠᱟᱨᱮ ᱪᱟᱹᱞᱩᱜᱼᱟ, ᱚᱠᱟ ᱞᱮᱠᱟᱨᱮ ᱥᱟᱥᱚᱱ ᱵᱮᱵᱚᱥᱛᱷᱟ ᱦᱩᱭᱩᱜᱼᱟ, ᱚᱱᱟ ᱞᱟᱹᱜᱤᱫ ᱛᱮ ᱥᱚᱝᱵᱤᱫᱷᱟᱱ, ᱥᱟᱥᱚᱱ ᱵᱮᱵᱚᱥᱛᱷᱟ, ᱡᱟᱦᱟᱸ ᱡᱟᱦᱟᱸ ᱟᱹᱭᱤᱱ ᱠᱟᱹᱱᱩᱱ ᱠᱚ, ᱚᱱᱟ ᱠᱚ ᱛᱮᱦᱮᱧ ᱫᱤᱱ ᱨᱮ ᱯᱨᱚᱬᱚᱭᱚᱱ ᱮᱱᱟ᱾ ᱡᱟᱦᱟᱸ ᱠᱤ ᱵᱷᱟᱨᱚᱛ ᱫᱤᱥᱚᱢ ᱨᱮᱱᱟᱜ ᱡᱚ ᱯᱟᱨᱞᱤᱭᱟᱢᱮᱱᱴ, ᱡᱟᱦᱟᱸ ᱠᱤ ᱢᱮᱛᱟᱜ ᱠᱟᱱᱟ ᱠᱚ ᱯᱟᱨᱞᱤᱭᱟᱢᱮᱱᱴ ᱨᱮ ᱢᱤᱫᱴᱟᱝ ᱞᱳᱠᱥᱚᱵᱷᱟ ᱟᱨ ᱢᱤᱫᱴᱟᱝ ᱨᱟᱡᱽᱡᱚᱥᱚᱵᱷᱟ ᱢᱮᱱᱛᱮ ᱢᱤᱫᱴᱟᱝ ᱥᱟᱥᱚᱱ ᱵᱮᱵᱚᱥᱛᱷᱟ ᱵᱮᱱᱟᱣ ᱮᱱᱟ᱾ ᱟᱨ ᱨᱟᱡᱽᱡᱚ ᱠᱚᱨᱮ ᱦᱚᱸ ᱢᱤᱢᱤᱫ ᱜᱚᱴᱟᱝ ᱵᱤᱫᱷᱟᱱ ᱯᱚᱨᱤᱥᱚᱫ ᱥᱮ ᱵᱤᱫᱷᱟᱱ ᱥᱚᱵᱷᱟ ᱵᱮᱱᱟᱣ ᱠᱟᱛᱮ ᱥᱟᱥᱚᱱ ᱵᱷᱟᱹᱨᱭᱟᱹ ᱫᱚ ᱟᱵᱚ ᱫᱤᱥᱚᱢ ᱨᱤᱱ ᱦᱚᱲ ᱵᱚᱱ ᱦᱟᱛᱟᱣ ᱠᱮᱜᱼᱟ᱾ ᱛᱚ ᱫᱤᱥᱚᱢ ᱨᱮᱱᱟᱜ ᱯᱷᱩᱨᱜᱟᱹᱞ ᱨᱮ ᱡᱟᱦᱟᱸᱭ ᱡᱟᱦᱟᱸᱭ ᱠᱚᱣᱟᱜ ᱮᱱᱮᱢ ᱢᱮᱱᱟᱜᱼᱟ, ᱛᱮᱦᱮᱧ ᱟᱵᱚ ᱵᱚᱱ ᱢᱮᱱ ᱠᱮᱭᱟ, ᱯᱩᱭᱞᱩ ᱛᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱜᱮ ᱵᱨᱤᱴᱤᱥ ᱥᱟᱥᱚᱱ ᱫᱚ ᱦᱟᱹᱥᱩ ᱞᱮᱫ ᱠᱚᱣᱟ, ᱚᱱᱟ ᱵᱤᱨᱩᱫᱷ ᱛᱮᱠᱚ ᱜᱟᱨᱡᱟᱣ ᱞᱮᱱᱟ᱾ ᱡᱟᱦᱟᱸ ᱠᱤ ᱛᱮᱦᱮᱧ ᱛᱤᱞᱠᱟᱹ ᱢᱟᱹᱡᱷᱤ ᱠᱟᱛᱷᱟ ᱦᱚᱞᱟ ᱢᱟᱦᱫᱮᱨ ᱜᱮ ᱥᱚᱢᱵᱟᱫ ᱯᱮᱯᱚᱨ ᱨᱮ ᱚᱰᱚᱠ ᱞᱮᱱᱟ᱾ ᱛᱤᱞᱠᱟᱹ ᱢᱟᱹᱡᱷᱤ ᱡᱟᱦᱟᱸᱭ ᱠᱤ ᱡᱟᱦᱟᱸ ᱵᱷᱟᱜᱚᱞᱯᱩᱨ ᱮᱨᱤᱭᱟ ᱨᱮ ᱤᱱ ᱡᱚᱦᱚᱜ ᱚᱛ ᱦᱟᱥᱟ ᱨᱮᱱᱟᱜ ᱠᱷᱟᱡᱽᱱᱟ ᱡᱚᱵᱚᱨ ᱛᱮᱠᱚ ᱟᱹᱫᱟᱹᱭᱮᱫ ᱠᱚᱣᱟ᱾ ᱟᱵᱚᱨᱤᱱ ᱦᱚᱲ ᱯᱟᱹᱦᱤᱞ ᱥᱮᱫᱟᱭ ᱫᱚ ᱠᱷᱟᱡᱽᱱᱟ ᱫᱚ ᱚᱠᱚᱭ ᱦᱚᱸ ᱵᱟᱠᱚ ᱮᱢᱟ ᱠᱚ ᱠᱟᱱ ᱛᱟᱦᱮᱸᱫ᱾ ᱤᱱ ᱡᱚᱦᱚᱜ ᱠᱷᱟᱡᱽᱱᱟ ᱨᱮᱱᱟᱜ ᱡᱚᱵᱚᱨᱫᱚᱥᱛ ᱟᱹᱫᱟᱹᱭ ᱮᱦᱚᱵ ᱮᱱᱟ ᱠᱚ, ᱟᱠᱚ ᱠᱚ ᱵᱤᱨᱳᱫᱷ ᱠᱮᱭᱟ᱾ ᱩᱱ ᱡᱚᱦᱚᱜ 1937 ᱨᱮ ᱢᱤᱫᱴᱟᱝ ᱢᱟᱨᱟᱝ ᱟᱠᱟᱞ ᱦᱩᱭ ᱞᱮᱱᱟ᱾ ᱡᱚ 1737 ᱨᱮ ᱢᱟᱨᱟᱝ ᱟᱠᱟᱞ ᱦᱩᱭ ᱞᱮᱱᱟ, ᱚᱱᱟ ᱨᱮᱦᱚᱸ ᱡᱚᱵᱚᱨᱡᱚᱥ ᱠᱷᱟᱡᱽᱱᱟ ᱠᱚ ᱟᱹᱫᱟᱹᱭᱮᱫ ᱠᱚ ᱛᱟᱦᱮᱸᱫ᱾ ᱚᱱᱟ ᱞᱮᱠᱟᱛᱮ ᱟᱡ ᱢᱤᱫᱴᱟᱝ ᱯᱷᱟᱹᱫ ᱵᱮᱱᱟᱣ ᱠᱟᱛᱮ, ᱡᱟᱦᱟᱸ ᱠᱤ ᱥᱚᱭᱱᱚ ᱥᱟᱢᱚᱱᱛᱚ ᱵᱮᱱᱟᱣ ᱠᱟᱛᱮ ᱦᱩᱞ ᱮ ᱮᱦᱚᱵ ᱞᱮᱫᱼᱟ᱾ ᱛᱤᱞᱠᱟᱹ ᱦᱩᱞ ᱜᱮ ᱦᱩᱭᱩᱜ ᱠᱟᱱᱟ ᱵᱷᱟᱨᱚᱛ ᱨᱮᱱᱟᱜ ᱯᱨᱚᱛᱷᱚᱢ ᱥᱟᱫᱷᱤᱱᱚᱛᱟ ᱥᱚᱝᱜᱨᱟᱢ᱾ ᱚᱱᱟ ᱛᱟᱭᱚᱢ ᱡᱟᱦᱟᱸ ᱜᱮ ᱟᱹᱰᱤᱜᱟᱱ ᱦᱩᱭ ᱟᱠᱟᱱᱟ ᱥᱟᱫᱷᱤᱱᱚᱛᱟ ᱟᱱᱫᱳᱞᱚᱱ, ᱤᱱᱟᱹ ᱛᱟᱭᱚᱢ ᱵᱨᱤᱴᱤᱥ ᱵᱤᱨᱩᱫᱷ ᱛᱮᱫᱚ ᱥᱤᱫᱚ ᱠᱟᱹᱱᱦᱩ ᱛᱤᱠᱤᱱ ᱡᱟᱦᱟᱸ ᱦᱩᱞ ᱠᱤᱱ ᱰᱟᱠᱮ ᱞᱮᱫᱼᱟ, ᱩᱱ ᱡᱚᱦᱚᱜ 30,000 ᱥᱟᱱᱛᱟᱲ ᱠᱚ ᱜᱚᱡ ᱟᱠᱟᱱᱟ ᱥᱤᱫᱚ ᱠᱟᱹᱱᱦᱩ ᱦᱩᱞ ᱨᱮ᱾ ᱵᱤᱨᱥᱟ ᱢᱩᱱᱰᱟ ᱦᱩᱞ ᱛᱟᱦᱮᱸ ᱠᱟᱱᱟ᱾ ᱛᱮᱦᱮᱧ ᱥᱤᱫᱚ ᱠᱟᱹᱱᱦᱩ ᱛᱤᱠᱤᱱᱟᱜ ᱡᱤᱛᱠᱟᱹᱨ ᱥᱟᱶ ᱟᱵᱚ ᱪᱮᱫ ᱵᱚᱱ ᱡᱤᱛᱠᱟᱹᱨ ᱵᱚ ᱟᱲᱟᱝ ᱞᱮᱜᱼᱟ? ᱵᱟᱝᱟ, ᱯᱷᱩᱞᱳ ᱡᱷᱟᱱᱚ ᱡᱤᱛᱠᱟᱹᱨ᱾ ᱯᱷᱩᱞᱳ ᱡᱷᱟᱱᱚ ᱠᱤᱱ ᱚᱠᱚᱭ ᱠᱟᱱᱟ? ᱱᱚᱜᱼᱚ ᱱᱟ ᱢᱤᱫ ᱵᱟᱨ ᱠᱟᱛᱷᱟ ᱱᱟᱜ ᱤᱧ ᱞᱟᱹᱭ ᱧᱚᱜᱟ᱾ ᱥᱤᱫᱚ ᱠᱟᱹᱱᱦᱩ ᱪᱟᱸᱫᱽ ᱵᱷᱟᱭᱨᱳ ᱟᱠᱚ ᱯᱩᱱ ᱵᱚᱭᱦᱟ ᱠᱟᱱᱟ ᱠᱚ᱾ ᱥᱤᱫᱚ ᱠᱟᱹᱱᱦᱩ ᱪᱟᱸᱫᱽ ᱵᱷᱟᱭᱨᱳ ᱨᱤᱱ ᱟᱨᱚ ᱵᱟᱨᱭᱟ ᱢᱤᱥᱨᱟ ᱠᱤᱱ ᱛᱟᱦᱮᱸ ᱠᱟᱱᱟ, ᱢᱤᱫ ᱫᱚ ᱯᱷᱩᱞᱳ ᱟᱨ ᱡᱷᱟᱱᱚ᱾ ᱯᱷᱩᱞᱳ ᱟᱨ ᱡᱷᱟᱱᱚ ᱫᱚ ᱩᱱᱠᱤᱱ ᱠᱤᱱ ᱨᱮᱞ ᱞᱟᱭᱤᱱ ᱛᱤᱱ ᱡᱚᱦᱚᱜ ᱮᱦᱚᱵ ᱮᱱᱟ, ᱨᱮᱞ ᱞᱟᱭᱤᱱ ᱛᱤᱱ ᱡᱚᱦᱚᱜ ᱥᱟᱱᱛᱟᱲ ᱯᱟᱨᱜᱟᱱᱟ ᱥᱮᱫ ᱛᱮ ᱵᱮᱱᱟᱜ ᱠᱟᱱ ᱛᱟᱦᱮᱸᱫ, ᱩᱱ ᱡᱚᱦᱚᱜ ᱟᱵᱚᱨᱤᱱ ᱦᱚᱲ ᱤᱱᱟᱹ ᱛᱮᱫᱚ ᱠᱚ ᱨᱚᱰᱚᱡ ᱠᱚᱪᱞᱚᱱ ᱠᱟᱛᱮ ᱠᱚ ᱯᱩᱨᱟᱹ ᱠᱚ ᱱᱟᱦᱮᱡ ᱫᱮᱭᱟᱞ ᱟᱠᱟᱱᱟ, ᱢᱟᱱᱮ ᱩᱱᱟᱹᱜ ᱠᱚ ᱮᱴᱠᱮᱴᱚᱬᱮ ᱠᱟᱱᱟ, ᱟᱫᱚ ᱡᱚᱢᱟᱜ ᱧᱩᱣᱟᱜ ᱦᱚᱸ ᱵᱟᱠᱚ ᱧᱟᱢᱮᱜᱼᱟ᱾ ᱮᱠᱫᱚᱢ ᱡᱚᱛᱚᱣᱟᱜ ᱠᱚ, ᱡᱚᱛᱚ ᱩᱱᱠᱩ ᱵᱨᱤᱴᱤᱥ ᱨᱤᱱ ᱟᱨ ᱥᱟᱦᱩᱠᱟᱨ ᱢᱟᱦᱟᱡᱚᱱ ᱡᱟᱦᱟᱸᱭ ᱠᱚ ᱦᱮᱡ ᱞᱮᱱᱟ ᱵᱮᱝᱜᱚᱞ ᱨᱤᱱ, ᱵᱮᱝᱜᱚᱞ ᱨᱤᱱ ᱥᱟᱦᱩᱠᱟᱨ ᱠᱚᱠᱚ ᱦᱮᱡ ᱞᱮᱱᱟ, ᱩᱱ ᱡᱚᱦᱚᱜ ᱡᱟᱦᱟᱸ ᱪᱤᱨᱚᱥᱛᱷᱟᱭᱤ ᱵᱚᱱᱫᱳᱵᱚᱥᱛᱚ ᱵᱮᱵᱚᱥᱛᱷᱟ ᱦᱩᱭᱱᱟ, ᱚᱱᱟ ᱵᱤᱨᱩᱫᱷ ᱛᱮ ᱠᱚ ᱦᱩᱞ ᱫᱚᱠᱚ ᱮᱦᱚᱵ ᱠᱮᱜᱼᱟ᱾ ᱥᱤᱫᱚ ᱠᱟᱹᱱᱦᱩ, ᱪᱟᱸᱫᱽ ᱵᱷᱟᱭᱨᱚ ᱥᱟᱶᱛᱮ ᱡᱟᱦᱟᱸᱭ ᱟᱨ ᱵᱟᱨ ᱵᱚᱭᱦᱟ ᱠᱤᱱ ᱛᱟᱦᱮᱸ ᱠᱟᱱᱟ, ᱵᱟᱨᱭᱟ ᱵᱩᱦᱤᱱ, ᱚᱱᱟ ᱨᱮᱞ ᱞᱟᱭᱤᱱ ᱠᱟᱹᱢᱤ ᱡᱟᱦᱟᱸ ᱨᱮ ᱦᱩᱭᱩᱜ ᱠᱟᱱᱟ, ᱚᱸᱰᱮ ᱠᱤᱱ ᱪᱟᱞᱟᱣ ᱞᱮᱱᱟ ᱩᱱᱠᱤᱱ ᱦᱚᱸ᱾ ᱚᱸᱰᱮ ᱠᱤᱱ ᱧᱮᱞᱮᱫ ᱠᱚᱣᱟ ᱟᱵᱚᱨᱤᱱ ᱠᱩᱲᱤ ᱦᱚᱯᱚᱱ ᱠᱚᱠᱚ ᱱᱟᱦᱟᱪᱟᱨᱮᱫ ᱠᱚᱣᱟ᱾ ᱡᱟᱦᱟᱸ ᱵᱤᱞᱟᱹᱛ ᱨᱤᱱ ᱥᱟᱦᱮᱵᱽ ᱡᱟᱦᱟᱸ ᱠᱚ ᱦᱮᱡ ᱟᱠᱟᱱᱟ, ᱩᱱᱠᱩ ᱵᱮᱥ ᱵᱮᱥ ᱠᱩᱲᱤ ᱦᱚᱯᱚᱱ ᱠᱚ ᱤᱫᱤᱭᱮᱫ ᱠᱚᱣᱟ, ᱩᱱᱠᱩ ᱫᱚ ᱟᱠᱚᱣᱟᱜ ᱠᱮᱢᱯ ᱨᱮᱠᱚ ᱫᱚᱦᱚᱭᱮᱫ ᱠᱚᱣᱟ᱾ ᱟᱫᱚ ᱯᱷᱩᱞᱳ ᱡᱷᱟᱱᱚ ᱦᱚᱸᱠᱤᱱ ᱢᱮᱱᱟ, "ᱪᱮᱫ ᱞᱟᱝ ᱪᱤᱠᱟᱹᱭᱟ ᱱᱚᱰᱮ?" ᱩᱱ ᱡᱚᱦᱚᱜ ᱩᱱᱠᱤᱱ ᱚᱸᱰᱮ ᱩᱱᱠᱩ ᱯᱟᱹᱨᱣᱟᱹ ᱠᱚ ᱧᱩᱭᱟ᱾ ᱟᱫᱚ ᱴᱷᱤᱠ ᱜᱮ, ᱵᱮᱥ ᱜᱮ, ᱯᱷᱩᱞᱳ ᱡᱷᱟᱱᱚ ᱦᱚᱸ ᱵᱮᱥ ᱴᱷᱤᱠ ᱡᱚᱛᱚ ᱦᱚᱲ ᱯᱟᱹᱨᱣᱟᱹ ᱠᱤᱱ ᱮᱢᱟᱫ ᱠᱚᱣᱟ᱾ ᱩᱱᱠᱩ ᱵᱨᱤᱴᱤᱥ ᱥᱟᱦᱮᱵᱽ ᱠᱚ ᱛᱤᱱ ᱡᱚᱦᱚᱜ ᱠᱚ ᱵᱩᱞ ᱛᱮᱠᱚ ᱛᱚᱭᱮᱞ ᱮᱱᱟ, ᱛᱤᱱ ᱡᱚᱦᱚᱜ ᱡᱚᱛᱚ ᱠᱚ ᱡᱟᱹᱯᱤᱫ ᱠᱮᱜᱼᱟ, ᱩᱱ ᱡᱚᱦᱚᱜ ᱢᱤᱢᱤᱫᱴᱟᱝ ᱢᱤᱢᱤᱫᱴᱟᱝ ᱛᱮ ᱴᱟᱸᱜᱟ ᱛᱮᱠᱤᱱ ᱥᱟᱢᱟᱜ ᱟᱠᱟᱫ ᱠᱚᱣᱟ᱾ ᱯᱷᱳᱴᱳ ᱯᱮ ᱧᱮᱞ ᱟᱠᱟᱫ ᱜᱮᱭᱟ, ᱯᱷᱩᱞᱳ ᱡᱷᱟᱱᱚ᱾ ᱩᱱᱠᱤᱱ ᱦᱩᱭᱩᱜ ᱠᱟᱱᱟ ᱠᱤᱱ ᱯᱷᱩᱞᱳ ᱡᱷᱟᱱᱚ ᱫᱚ, ᱩᱱᱠᱤᱱ ᱵᱤᱨ᱾ ᱟᱹᱰᱤᱜᱟᱱ ᱠᱩᱲᱤ ᱦᱚᱯᱚᱱ ᱠᱚ ᱠᱚᱲᱟ ᱦᱚᱯᱚᱱ ᱵᱮᱥ ᱛᱮᱠᱚ ᱞᱟᱹᱲᱦᱟᱹᱭ ᱠᱟᱱ ᱛᱟᱦᱮᱸᱫ᱾ ᱩᱱ ᱡᱚᱦᱚᱜ ᱢᱟ ᱥᱟᱯᱟᱵ ᱦᱚᱨᱚᱜ ᱵᱟᱸᱫᱮ ᱢᱟ ᱯᱨᱟᱭ ᱥᱚᱢᱟᱱ ᱜᱮ ᱛᱟᱦᱮᱸ ᱠᱟᱱᱟ ᱥᱮ, ᱱᱟᱥᱮ ᱱᱟᱥᱮ ᱜᱮ ᱛᱚᱯᱷᱟᱛ ᱠᱟᱱᱟ ᱠᱩᱲᱤ ᱦᱚᱯᱚᱱ ᱠᱚᱲᱟ ᱦᱚᱯᱚᱱ᱾ ᱠᱚᱲᱟ ᱦᱚᱯᱚᱱ ᱩᱱ ᱡᱚᱦᱚᱜ ᱨᱮᱱ ᱫᱚ ᱯᱟᱴᱷᱮ ᱵᱷᱟᱜᱽᱣᱟ ᱠᱚ ᱛᱟᱦᱮᱸ ᱠᱟᱱᱟ, ᱠᱩᱲᱤ ᱦᱚᱯᱚᱱ ᱠᱚ ᱯᱟᱹᱧᱪᱤ ᱜᱚᱜᱚ᱾ ᱟᱨ ᱤᱭᱟᱹ ᱛᱟᱦᱮᱸ ᱠᱟᱱᱟ᱾ ᱩᱱ ᱡᱚᱦᱚᱜ ᱨᱮᱱ ᱠᱩᱲᱤ ᱦᱚᱯᱚᱱ, ᱠᱚᱲᱟ ᱦᱚᱯᱚᱱ ᱵᱮᱥ ᱛᱮᱦᱚᱸ ᱠᱚ ᱞᱟᱹᱲᱦᱟᱹᱭ ᱟᱠᱟᱫ, ᱟᱹᱰᱤ ᱜᱟᱱ ᱠᱚ ᱜᱚᱡ ᱟᱠᱟᱱᱟ᱾ ᱡᱟᱦᱟᱸᱭ ᱜᱚᱡ ᱛᱟᱭᱚᱢ ᱡᱟᱦᱟᱸ ᱠᱚ ᱧᱮᱞ ᱠᱮᱫ ᱠᱚᱣᱟ, ᱩᱱᱠᱩ ᱢᱟᱠᱚ ᱠᱩᱲᱤ ᱦᱚᱯᱚᱱ ᱠᱟᱱᱟ᱾ ᱩᱱ ᱡᱚᱦᱚᱜ ᱟᱵᱚᱨᱮᱱ ᱦᱚᱲ ᱠᱚ ᱢᱮᱱ ᱠᱮᱭᱟ, ᱡᱟᱦᱟᱱᱟᱜ ᱜᱮ ᱟᱵᱚ ᱵᱨᱤᱴᱤᱥ ᱴᱷᱮᱱ ᱫᱚ ᱟᱵᱚ ᱫᱚ ᱵᱟᱵᱚᱱ ᱥᱚᱨᱮᱱᱰᱟᱨᱟ, ᱵᱚᱦᱚᱜ ᱫᱚ ᱵᱟᱵᱚᱱ ᱛᱤᱨᱩᱵᱟ᱾ ᱟᱵᱚᱣᱟᱜ ᱦᱚᱠ ᱫᱚ ᱟᱞᱮᱭᱟᱜ ᱚᱛ ᱦᱟᱥᱟ ᱠᱟᱱᱟ, ᱟᱞᱮ ᱞᱮ ᱵᱟᱧᱪᱟᱣᱟ, ᱟᱞᱮᱭᱟᱜ ᱨᱟᱡᱽ ᱦᱩᱭᱩᱜ ᱢᱟ᱾ ᱤᱱᱟᱹ ᱛᱟᱭᱚᱢ ᱵᱨᱤᱴᱤᱥ ᱥᱚᱨᱠᱟᱨ ᱛᱤᱱ ᱡᱚᱦᱚᱜ ᱦᱩᱞ ᱢᱩᱪᱟᱹᱫ ᱮᱱᱟ, ᱦᱩᱞ ᱛᱟᱭᱚᱢ ᱠᱚ ᱠᱟᱹᱱᱦᱩ ᱠᱚ ᱯᱷᱟᱹᱥᱤ ᱢᱟᱲᱟᱝ ᱨᱮ ᱠᱩᱞᱤ ᱠᱮᱫᱮᱭᱟ ᱠᱚ, "ᱪᱮᱫ ᱟᱯᱮ ᱫᱚᱯᱮ ᱫᱟᱹᱵᱤ ᱞᱮᱫ ᱛᱟᱦᱮᱱᱟ?" ᱟᱞᱮ ᱫᱚᱞᱮ ᱫᱟᱹᱵᱤᱭᱟ ᱟᱞᱮ ᱞᱮᱠᱟᱱᱟᱜ ᱟᱞᱮᱭᱟᱜ ᱥᱟᱥᱚᱱ ᱛᱟᱦᱮᱱ ᱢᱟ᱾ ᱚᱱᱟ ᱠᱷᱟᱹᱛᱤᱨ ᱥᱟᱱᱛᱟᱲ ᱯᱟᱨᱜᱟᱱᱟ ᱴᱮᱱᱮᱱᱥᱤ ᱮᱠᱴ ᱢᱤᱫᱴᱟᱝ ᱠᱟᱹᱱᱩᱱ ᱠᱚ ᱵᱮᱱᱟᱣ ᱠᱮᱜᱼᱟ᱾ ᱱᱤᱛ ᱨᱮᱦᱚᱸ ᱚᱱᱛᱮ ᱨᱮ ᱡᱷᱟᱲᱠᱷᱚᱸᱰ ᱨᱮ ᱪᱟᱹᱞᱩ ᱟᱠᱟᱱᱟ᱾ ᱩᱱᱠᱩ ᱢᱟᱹᱡᱷᱤ ᱢᱟᱯᱟᱧᱡᱤ, ᱩᱱᱠᱩ ᱠᱚᱜᱮ ᱢᱟᱱᱠᱤ ᱢᱩᱸᱰᱟᱹ ᱠᱚᱜᱮ ᱠᱷᱟᱡᱽᱱᱟ ᱠᱚ ᱟᱹᱫᱟᱹᱭᱮᱫ ᱜᱮᱭᱟ᱾ ᱛᱮᱦᱮᱧ ᱜᱟᱯᱟ ᱦᱚᱸ ᱢᱮᱱᱟᱜ ᱜᱮᱭᱟ ᱚᱱᱟ ᱴᱮᱱᱮᱱᱥᱤ ᱠᱟᱹᱱᱩᱱ, ᱩᱱᱠᱩᱣᱟᱜ ᱚᱛ ᱦᱟᱥᱟ ᱪᱤᱞᱤ ᱦᱚᱸ ᱵᱟᱠᱚ ᱤᱫᱤ ᱫᱟᱲᱮᱭᱟᱜᱼᱟ᱾ ᱛᱚ ᱤᱱᱟᱹ ᱛᱟᱭᱚᱢ ᱡᱟᱦᱟᱱᱟᱜ ᱥᱣᱟᱫᱷᱤᱱᱚᱛᱟ ᱥᱚᱝᱜᱨᱟᱢ ᱦᱮᱡ ᱮᱱᱟ, ᱵᱷᱟᱨᱚᱛ ᱪᱷᱟᱲ ᱟᱱᱫᱳᱞᱚᱱ, ᱢᱚᱦᱟᱛᱢᱟ ᱜᱟᱱᱫᱷᱤ, ᱮᱢᱟᱱ ᱛᱮᱢᱟᱱ ᱡᱚᱛᱚ ᱦᱚᱲ, ᱟᱹᱰᱤ ᱜᱟᱱ ᱥᱩᱵᱷᱟᱥ ᱵᱳᱥ ᱫᱤᱞᱞᱤ ᱪᱚᱞᱚᱭ ᱰᱟᱠᱮ ᱞᱮᱭᱟ, ᱦᱟᱹᱛᱤᱭᱟᱹᱨ ᱥᱟᱵ ᱠᱟᱛᱮ ᱯᱩᱨᱟᱹ ᱵᱚᱨᱢᱟ, ᱨᱮᱝᱜᱩᱱ ᱵᱚᱨᱢᱟ ᱥᱮᱫ ᱠᱷᱚᱱ ᱦᱮᱡ ᱠᱟᱛᱮ ᱵᱷᱟᱨᱚᱛ ᱫᱤᱥᱚᱢ ᱫᱚᱠᱷᱚᱞᱮ ᱚᱰᱚᱠ ᱞᱮᱱᱟ᱾ ᱟᱹᱰᱤ ᱥᱮᱬᱟ ᱥᱮᱬᱟ ᱦᱩᱞ ᱪᱟᱹᱞᱩ ᱟᱠᱟᱱᱟ, ᱡᱟᱦᱟᱸ ᱠᱤ ᱵᱷᱚᱜᱚᱛ ᱥᱤᱝ ᱞᱮᱠᱟᱱ ᱦᱚᱲ ᱠᱚ ᱯᱷᱟᱹᱥᱤ ᱟᱠᱟᱱᱟ᱾ ᱵᱷᱚᱜᱚᱛ ᱥᱤᱝ ᱯᱷᱟᱹᱥᱤ ᱢᱟᱲᱟᱝ ᱨᱮ ᱦᱟᱡᱟᱨ ᱦᱟᱡᱟᱨ ᱟᱹᱫᱤᱵᱟᱹᱥᱤ ᱠᱚ ᱯᱷᱟᱹᱥᱤ ᱠᱷᱩᱱᱴᱤ ᱨᱮᱠᱚ ᱟᱠᱟ ᱞᱮᱱᱟ, ᱚᱱᱟ ᱨᱮᱱᱟᱜ ᱫᱚ ᱱᱟᱜᱟᱢ ᱫᱚ ᱵᱟᱹᱱᱩᱜ ᱟᱱᱟ᱾ ᱛᱚ ᱰᱷᱮᱨ ᱠᱟᱛᱷᱟ ᱫᱚ ᱵᱟᱹᱧ ᱞᱟᱹᱭᱟ, ᱦᱟᱸᱰᱮ ᱦᱚᱧ ᱞᱟᱹᱭ ᱟᱠᱟᱫᱼᱟ᱾ ᱟᱵᱚ ᱱᱚᱰᱮ ᱪᱮᱫ ᱞᱮᱠᱟ ᱵᱚᱱ ᱛᱟᱦᱮᱱᱟ, ᱵᱟᱧᱪᱟᱣ ᱟᱵᱚᱱ, ᱚᱱᱟ ᱨᱮᱱᱟᱜ ᱥᱟᱹᱨᱤ ᱞᱟᱹᱲᱦᱟᱹᱭ ᱫᱚᱨᱠᱟᱨ ᱠᱟᱱᱟ᱾ ᱟᱵᱚᱣᱟᱜ ᱦᱚᱠ ᱞᱟᱹᱜᱤᱫ ᱯᱨᱚᱛᱷᱚᱢ ᱫᱚ ᱚᱛ, ᱚᱛ ᱵᱟᱝᱠᱷᱟᱱ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱵᱚ ᱱᱚᱣᱟ ᱡᱚᱝᱜᱚᱞ ᱡᱚᱢᱤ ᱨᱮ ᱢᱮᱱᱟᱜ ᱵᱚᱱᱟ, ᱵᱚᱛᱚᱨᱚᱜ ᱨᱮᱱᱟᱜ ᱪᱮᱫ ᱦᱚᱸ ᱵᱟᱹᱱᱩᱜ ᱟᱱᱟ᱾